ᱦᱮᱞᱳ, ᱡᱚᱛᱚ ᱠᱚᱜᱮ ᱡᱚᱦᱟᱨ ᱟᱨ ᱟᱹᱞᱤᱧ ᱯᱟᱥᱴᱟ ᱥᱮᱫ ᱠᱷᱚᱱ ᱦᱮᱯᱤ ᱱᱤᱭᱩ ᱤᱭᱟᱨ 2026᱾ ᱟᱨ ᱛᱮᱦᱮᱧ ᱫᱚ ᱱᱟᱦᱟᱜ ᱟᱞᱮ ᱚᱲᱟᱜ ᱠᱷᱚᱱᱟᱜ ᱵᱞᱚᱜ ᱥᱴᱟᱨᱴ ᱦᱩᱭᱩᱜ ᱠᱟᱱᱟ ᱱᱟᱦᱟᱜ᱾ ᱟᱨ ᱛᱮᱦᱮᱧ ᱢᱟ 1 ᱛᱟᱹᱨᱤᱠᱷ ᱠᱟᱱᱟ, ᱡᱟᱱᱩᱣᱟᱨᱤ 1 ᱛᱟᱹᱨᱤᱠᱷ᱾ ᱟᱨ ᱛᱮᱦᱮᱧ ᱫᱚ ᱚᱠᱟ ᱥᱮᱫ ᱠᱷᱚᱱ ᱯᱤᱠᱱᱤᱠ ᱠᱚ ᱱᱟᱦᱟᱜ ᱞᱮ ᱪᱟᱞᱟᱜ ᱠᱟᱱᱟ, ᱚᱱᱟ ᱜᱮ ᱱᱟᱦᱟᱜ ᱤᱧ ᱫᱮᱠᱷᱟᱣ ᱟᱯᱮᱭᱟ᱾ ᱟᱨ ᱯᱩᱨᱟᱹ ᱛᱮᱦᱮᱧ ᱫᱚ ᱢᱚᱥᱛ ᱤᱱᱡᱚᱭᱟ ᱱᱟᱦᱟᱜ ᱞᱮ᱾ ᱚᱠᱟ ᱠᱚ ᱥᱮᱫ ᱱᱟᱦᱟᱜ ᱞᱮ ᱪᱟᱞᱟᱜ ᱠᱟᱱᱟ ᱱᱟᱦᱟᱜ, ᱚᱱᱟ ᱦᱚᱸᱧ ᱫᱮᱠᱷᱟᱣ ᱟᱯᱮᱭᱟ ᱛᱟᱵᱚ᱾ ᱟᱨ ᱫᱮᱞᱟ ᱛᱚᱵᱮ, let's go. Happy New Year! ᱛᱚ ᱵᱤᱴᱤ ᱛᱤᱠᱤᱱ ᱦᱚᱸ ᱧᱮᱞ ᱫᱟᱲᱮ ᱠᱤᱱ ᱠᱟᱱᱟ ᱯᱮ, ᱯᱩᱨᱟᱹ ᱨᱮᱰᱤ ᱟᱠᱟᱱᱟ ᱠᱤᱱ ᱪᱟᱞᱟᱜ ᱞᱟᱹᱜᱤᱫ ᱛᱮ᱾ ᱦᱚᱯᱚᱱ ᱵᱤᱴᱤ ᱢᱟ ᱮᱱᱟᱝ ᱥᱮᱛᱟᱜ ᱨᱮ ᱨᱮᱰᱤ ᱠᱟᱛᱮ, ᱩᱢ ᱯᱷᱩᱨᱪᱟᱹ ᱠᱟᱛᱮ ᱩᱱᱤ ᱫᱚ ᱨᱮᱰᱤ ᱟᱠᱟᱱᱟ᱾ ᱚᱠᱟ ᱛᱮᱵᱚᱱ ᱪᱟᱞᱟᱜᱼᱟ? ᱯᱤᱠᱱᱤᱠ᱾ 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 ᱚᱠᱟ ᱨᱮᱵᱚᱱ ᱪᱟᱞᱟᱜᱼᱟ? ᱜᱟᱰᱟ ᱥᱩᱨ ᱨᱮ᱾ ᱜᱟᱰᱟ ᱥᱩᱨ ᱨᱮ᱾ ᱟᱡ ᱫᱚ ᱥᱚᱵᱩᱵᱮᱲᱮ ᱦᱮᱯᱤ ᱵᱟᱨᱛᱷᱰᱮ ᱢᱟᱱᱟᱣ ᱥᱟᱱᱟᱭᱟ᱾ ᱦᱮᱯᱤ ᱵᱟᱨᱛᱷᱰᱮ ᱯᱷᱮᱵᱽᱨᱩᱣᱟᱨᱤ ᱨᱮ ᱛᱟᱢ ᱢᱮᱱᱟᱜᱼᱟ ᱱᱟᱦᱟᱜ, ᱦᱮᱞᱟ? ᱠᱤᱱᱤ ᱫᱮᱵᱤ᱾ ᱠᱮᱠ ᱠᱤᱱᱤ ᱥᱞᱟᱣᱟ᱾ ᱳᱠᱮ, ᱠᱮᱠ ᱠᱤᱱᱤ ᱫᱮᱵᱤ᱾ Happy New Year. ᱟᱨ ᱱᱤᱛᱚᱝ ᱟᱞᱮ ᱪᱟᱞᱟᱜ ᱠᱟᱱᱟ ᱱᱟᱦᱟᱜ ᱞᱮ ᱟᱞᱮ ᱚᱲᱟᱜ ᱛᱮ᱾ ᱟᱨ ᱱᱤᱭᱟᱹ ᱡᱮᱠᱷᱟ ᱫᱚ ᱱᱟᱦᱟᱜ ᱮᱠᱪᱩᱭᱮᱞᱤ ᱱᱤᱭᱩ ᱤᱭᱟᱨ ᱫᱚ ᱚᱸᱰᱮ ᱜᱮᱞᱮ ᱢᱟᱱᱟᱣ ᱞᱟᱹᱜᱤᱫ ᱱᱟᱦᱟᱜ, ᱟᱞᱮ ᱤᱧ ᱡᱟᱱᱟᱢ ᱚᱲᱟᱜ ᱨᱮ᱾ ᱜᱟᱰᱟ ᱥᱮᱫ ᱱᱟᱦᱟᱜ ᱞᱮ ᱪᱟᱞᱟᱜ ᱞᱟᱹᱜᱤᱫ ᱱᱟᱦᱟᱜ᱾ ᱥᱳ ᱟᱯᱮ ᱛᱤᱨᱮᱞᱮ ᱥᱮᱴᱮᱨᱚᱜ ᱠᱟᱱᱟ ᱱᱟᱦᱟᱜ, ᱚᱠᱟ ᱞᱮᱠᱟ ᱯᱞᱟᱱᱤᱝ ᱠᱚ ᱱᱟᱦᱟᱜ ᱚᱸᱰᱮ ᱪᱟᱞᱟᱣ ᱠᱟᱛᱮ ᱵᱟᱰᱟᱭᱚᱜᱼᱟ ᱱᱟᱦᱟᱜ᱾ ᱟᱨ ᱯᱷᱟᱥᱴ ᱴᱟᱭᱤᱢ ᱟᱞᱮ ᱥᱠᱩᱴᱤ ᱛᱮ ᱪᱟᱞᱟᱜ ᱠᱟᱱᱟᱞᱮ ᱢᱟᱢᱚ ᱚᱲᱟᱜ ᱛᱮ, ᱦᱮᱸ ᱪᱮ? ᱱᱚᱛᱮ ᱠᱚᱭᱚᱜ ᱵᱤᱱ᱾ ᱱᱩᱠᱤᱱ ᱠᱤᱱ ᱵᱚᱛᱚᱨᱚᱜ ᱠᱟᱱᱟ, ᱢᱮᱱᱮ, "ᱢᱟᱢᱟ, ᱱᱚᱰᱮ ᱢᱟ ᱜᱚᱴᱟ ᱜᱮ ᱜᱟᱡᱟᱲ ᱜᱮᱫᱚ, ᱪᱤᱞᱤ ᱠᱚᱠᱚ ᱚᱰᱚᱠᱚᱜᱼᱟ ᱪᱚ?" ᱚᱱᱠᱟᱭᱮᱫᱼᱟ ᱠᱤᱱ᱾ ᱥᱳ ᱪᱟᱞᱟᱜ ᱠᱟᱱᱟ ᱱᱟᱦᱟᱜ ᱞᱤᱧ ᱱᱤᱛᱚᱜ᱾ ᱥᱳ ᱫᱮᱞᱟ ᱵᱚᱱ ᱛᱚᱵᱮ ᱦᱟᱸᱰᱮ ᱥᱮᱴᱮᱨ ᱞᱮᱱ ᱜᱮᱞᱮ ᱟᱞᱮ ᱚᱲᱟᱜ ᱛᱮ᱾ ᱟᱨ ᱤᱧ ᱠᱷᱚᱱᱟᱜ ᱦᱩᱰᱤᱧ ᱵᱤᱴᱤ ᱫᱚ ᱩᱱᱤ ᱫᱚ ᱮᱱᱟᱝ ᱤᱫᱤ ᱦᱚᱴᱚ ᱠᱟᱫᱮᱭᱟᱭ ᱤᱨᱤᱞ ᱠᱚᱲᱟ᱾ ᱮᱠᱪᱩᱭᱮᱞᱤ ᱵᱟᱞᱮ ᱥᱟᱦᱚᱵᱼᱟ ᱥᱮ ᱢᱤᱫ ᱫᱷᱟᱣ ᱛᱮᱫᱚ, ᱟᱨ ᱠᱚᱯᱲᱟ ᱠᱚ ᱛᱟᱦᱮᱸ ᱛᱟᱞᱮ ᱛᱟᱦᱮᱸ ᱠᱟᱱ ᱜᱮᱭᱟ, ᱵᱮᱜᱽ ᱠᱚ᱾ ᱥᱳ ᱚᱱᱟ ᱠᱷᱟᱹᱛᱤᱨ ᱩᱱᱤ ᱫᱚ ᱢᱤᱫ ᱫᱷᱟᱣ ᱢᱟᱲᱟᱝ ᱴᱨᱤᱯ ᱦᱚᱴᱚ ᱠᱟᱛᱮᱫ ᱟᱨ ᱫᱚᱲᱦᱟ ᱟᱞᱮ ᱞᱮ ᱥᱮᱱᱚᱜ ᱠᱟᱱᱟ ᱱᱟᱦᱟᱜ᱾ ᱮᱠᱞᱟ ᱜᱮ ᱱᱚᱛᱮ ᱨᱮ ᱮᱠᱞᱟ ᱜᱮ ᱵᱩᱡᱷᱟᱹᱜ ᱠᱟᱱᱟ, ᱯᱩᱨᱟᱹ ᱥᱟᱱᱥᱩᱱ᱾ ᱴᱩᱭᱤᱝᱠᱤᱞ ᱛᱮᱜᱮ ᱠᱤᱱ ᱵᱚᱛᱚᱨᱚᱜ ᱠᱟᱱᱟ᱾ ᱫᱮᱠᱷᱚ ᱢᱟᱢᱟ, ᱵᱷᱟᱞᱩ ᱠᱚᱠᱚ ᱦᱤᱡᱩᱜᱼᱟ᱾ ᱵᱷᱟᱞᱩ, ᱱᱳ ᱴᱟᱭᱜᱟᱨ᱾ ᱴᱟᱭᱜᱟᱨ᱾ ᱱᱚᱛᱮ ᱮᱠᱪᱩᱭᱮᱞᱤ ᱱᱚᱛᱮ ᱜᱟᱡᱟᱲ ᱜᱮᱭᱟ ᱥᱮ᱾ ᱛᱚ ᱪᱚ ᱞᱮᱠᱟ ᱠᱩᱴᱟᱹᱢ ᱵᱤᱱ᱾ ᱥᱟᱥᱟᱝ ᱨᱤᱫ ᱫᱷᱤᱨᱤ ᱨᱮ ᱱᱩᱭ ᱫᱚᱭ ᱨᱤᱫ ᱮᱜᱼᱟᱭ ᱛᱟᱞᱮ᱾ ᱚᱠᱟᱨ ᱦᱟᱛᱚ ᱨᱮ? ᱢᱟ᱾ ᱡᱚᱛᱚ ᱦᱚᱲ ᱛᱮ ᱱᱤᱛᱚᱜ ᱠᱚ ᱱᱩᱠᱩ ᱠᱚ ᱯᱮᱸᱭᱟᱡᱽ ᱠᱚᱠᱚ ᱨᱤᱫ ᱮᱜᱼᱟ᱾ ᱟᱨ ᱦᱮᱞᱢᱮᱴ ᱵᱟᱹᱪᱩᱜ᱾ ᱱᱤᱛᱚᱜ ᱟᱞᱮ ᱥᱮᱴᱮᱨ ᱮᱱᱟᱞᱮ ᱟᱞᱮ ᱚᱲᱟᱜ ᱛᱮ, ᱟᱨ ᱤᱧ ᱡᱷᱤ ᱛᱟᱠᱚ ᱦᱚᱸᱠᱚ ᱥᱮᱴᱮᱨ ᱟᱠᱟᱱ ᱜᱮᱭᱟ᱾ ᱢᱤᱫ ᱫᱷᱟᱣ ᱛᱮᱞᱮ ᱥᱮᱴᱮᱨ ᱮᱱᱟ᱾ ᱱᱚᱛᱮ ᱨᱮ ᱤᱧ ᱡᱷᱤ ᱢᱮᱱᱟᱭᱟ᱾ ᱢᱤᱫ ᱫᱷᱟᱣ ᱛᱮᱞᱮ ᱥᱮᱴᱮᱨ ᱟᱠᱟᱱᱟ ᱥᱠᱩᱴᱤ ᱛᱮ᱾ ᱟᱠᱚ ᱦᱚᱸ ᱥᱠᱩᱴᱤ ᱛᱮᱜᱮ ᱠᱚ ᱦᱮᱡ ᱟᱠᱟᱱᱟ᱾ ᱡᱚᱛᱚ ᱦᱚᱲ᱾ ᱪᱤᱞᱤ ᱤᱭᱟᱹ ᱥᱤᱢ? ᱤᱧ ᱟᱭᱳ ᱥᱤᱢ ᱥᱟᱵ ᱮ ᱪᱟᱞᱟᱣ ᱠᱟᱱᱟ ᱚᱱᱛᱮ᱾ ᱦᱤᱡᱩᱜ ᱢᱮ ᱠᱩᱢᱟᱹᱝ᱾ ᱥᱟᱯᱷᱟ ᱜᱮ ᱟᱫᱚ᱾ ᱠᱷᱮᱛ ᱠᱚ ᱟᱹᱜᱩ ᱟᱠᱟᱫᱼᱟ ᱤᱧ ᱟᱭᱳ ᱛᱟᱠᱚ ᱫᱚ, ᱠᱷᱮᱛ᱾ ᱚᱠᱟ ᱥᱮᱫ ᱪᱚ ᱱᱚᱛᱮ ᱤᱧ ᱟᱭᱳ ᱤᱭᱟᱹ ᱞᱟᱜᱟ ᱤᱫᱤ ᱠᱮᱫᱮ᱾ ᱱᱚᱛᱮ ᱦᱤᱡᱩᱜ ᱢᱮ, ᱥᱤᱢ ᱦᱤᱡᱩᱜ ᱠᱟᱱᱟ ᱱᱚᱛᱮ᱾ ᱮ ᱯᱚᱴᱮ, ᱯᱚᱴᱮ, ᱯᱚᱴᱮ᱾ ᱦᱟᱹᱱᱠᱩ, ᱦᱟᱹᱱᱠᱩ, ᱦᱟᱹᱱᱠᱩ ᱠᱚ ᱦᱤᱡᱩᱜ ᱠᱟᱱᱟ᱾ ᱟᱫᱚ ᱚᱠᱟᱨᱮ ᱵᱚᱞᱚᱱᱟ? ᱟᱹᱛᱷᱟᱹᱲᱤᱭᱟᱹ ᱫᱚᱠᱚ ᱵᱚᱛᱚᱨᱚᱜᱼᱟ, ᱟᱞᱚᱢ ᱟᱹᱛᱷᱟᱹᱲᱤᱭᱟᱹ ᱠᱚᱣᱟ᱾ ᱵᱟᱠᱷᱟᱱ ᱦᱟᱸᱜ ᱛᱟᱵᱚᱱ ᱟᱢ ᱜᱮᱢ ᱠᱩᱫᱟᱹᱣ ᱮᱢᱮ ᱱᱟᱦᱟᱜ᱾ ᱦᱟᱹᱱᱠᱩ ᱫᱟᱨᱟ, ᱦᱟᱹᱱᱠᱩ᱾ से छुआ वाला। बेबी, ᱦᱮᱱ, ᱦᱮᱱ, ᱦᱮᱱ᱾ ᱵᱚᱰᱰᱚ ᱦᱮᱱ᱾ ᱵᱚᱰᱰᱚ ᱦᱮᱱ᱾ ᱦᱮᱴᱟ, ᱦᱟᱱᱟ ᱯᱟᱥᱴᱟ ᱟᱭᱳ ᱜᱚ᱾ ᱩᱱᱠᱩ ᱛᱟᱨᱟ ᱯᱩᱸᱰ ᱠᱚ᱾ ᱱᱩᱠᱩ᱾ ᱟᱦ, ᱟᱦ, ᱟᱦ᱾ ᱟᱦ, ᱟᱦ, ᱟᱦ᱾ ᱟᱦ, ᱟᱦ᱾ ᱮᱱᱟᱝ ᱨᱮ ᱟᱲᱟᱜ ᱜᱤᱰᱤ ᱟᱠᱟᱫ ᱠᱚᱣᱟᱧ ᱟᱭᱳ᱾ ᱮᱱᱟᱝ ᱨᱮ ᱵᱟᱠᱷᱟᱱ ᱫᱚ ᱦᱩᱱᱟᱹᱝ ᱥᱟᱵ ᱠᱟᱛᱮ ᱫᱚᱦᱚ ᱠᱟᱠᱚ ᱠᱷᱟᱱ ᱜᱟᱱ ᱠᱚᱜᱼᱟ᱾ ᱟᱦ, ᱟᱦ ᱠᱚ, ᱟᱦ᱾ ᱟᱦ᱾ ᱪᱟᱞᱟᱜ ᱠᱟᱱᱟ ᱠᱚ ᱱᱩᱠᱩ ᱡᱚᱛᱚ ᱚᱲᱟᱜ ᱥᱮᱫ᱾ ᱱᱚᱛᱮ ᱠᱷᱚᱱᱟᱜ ᱱᱩᱭ ᱡᱷᱚᱲᱟ ᱤᱫᱤᱭᱮᱫ ᱠᱚᱣᱟ᱾ ᱯᱷᱟᱭᱱᱟᱞᱤ ᱚᱲᱟᱜ ᱥᱮᱫ ᱠᱚ ᱠᱷᱟᱹᱲ ᱮᱱᱟ ᱠᱚ᱾ ᱱᱤᱛᱚᱜ ᱞᱮ ᱥᱟᱵ ᱠᱚᱣᱟ ᱱᱩᱠᱩ ᱡᱚᱛᱚ, ᱡᱟᱦᱟᱸ ᱛᱤᱱᱟᱹᱜ ᱢᱮᱱᱟᱜ ᱠᱚᱣᱟ ᱡᱚᱛᱚ ᱞᱮ ᱜᱚᱡ ᱠᱚᱣᱟ᱾ ᱥᱤᱧ ᱢᱤᱫᱟᱭ ᱞᱚᱜᱚᱱ, ᱵᱟᱝᱠᱷᱟᱱ ᱫᱚ ᱟᱨᱦᱚᱸ ᱚᱰᱚᱠ ᱨᱩᱣᱟᱹᱲᱚᱜᱼᱟ ᱠᱚ᱾ ᱵᱚᱞᱚᱭᱮᱱᱟ ᱠᱚ᱾ ᱵᱟᱠᱚ ᱩᱰᱟᱹᱣ ᱨᱟᱠᱟᱵ ᱟᱠᱟᱱ ᱠᱷᱟᱱ ᱠᱚ ᱪᱮᱛᱟᱱ ᱪᱮᱛᱟᱱ ᱛᱮ᱾ ᱦᱮᱸ? ᱚᱲᱟᱜ ᱦᱟᱱᱟ, ᱦᱟᱱᱟ ᱜᱚᱲᱟ ᱚᱲᱟᱜ᱾ ᱚᱱᱟ ᱚᱲᱟᱜ ᱠᱚ ᱵᱚᱞᱚ ᱟᱠᱟᱱ ᱠᱷᱟᱱ ᱡᱚᱛᱚ᱾ ᱡᱚᱛᱚ ᱞᱮ ᱜᱚᱡ ᱠᱚᱣᱟ᱾ ᱦᱚᱸ᱾ ᱵᱚᱞᱚᱭᱮᱱ ᱜᱮᱭᱟ ᱠᱚ, ᱵᱚᱞᱚᱭᱮᱱᱟ ᱠᱚ᱾ ᱛᱟᱲᱟᱜ ᱠᱟᱱᱟ ᱠᱚ ᱡᱚᱛᱚ ᱦᱚᱲ᱾ ᱥᱩᱭᱴᱤ ᱵᱚᱛᱚᱨ ᱛᱮ ᱫᱟᱹᱲ ᱡᱚᱝᱟᱜ ᱠᱟᱱᱟ᱾ ᱪᱮᱫ ᱞᱮᱠᱟ ᱨᱟᱹᱜᱤᱜ ᱠᱟᱱᱟ? ᱵᱮᱵᱤ, ᱰᱩᱸᱵᱩᱜ ᱯᱤᱴᱷᱟᱹ᱾ ᱪᱮᱫ ᱞᱮᱠᱟᱭ ᱰᱩᱸᱵᱩᱜ ᱠᱟᱱᱟ? ᱵᱟᱹᱵᱩ᱾ ᱱᱚᱛᱮ ᱨᱮ ᱥᱤᱢᱮ ᱨᱚᱭ ᱠᱟᱱᱟ᱾ ᱥᱟᱹᱨᱤ ᱜᱮ, ᱱᱚᱣᱟ ᱟᱵᱚ ᱥᱮᱫᱟᱜ ᱢᱳᱢᱳ ᱠᱟᱱᱟ ᱱᱚᱣᱟ ᱫᱚ, ᱥᱟᱹᱨᱤ ᱥᱟᱹᱨᱤ ᱜᱮ᱾ ᱫᱤᱥᱚᱢ ᱢᱳᱢᱳ᱾ ᱟᱨ ᱵᱟᱡᱟᱨ ᱥᱮᱫᱟᱜ ᱢᱳᱢᱳ ᱫᱚ ᱵᱷᱤᱛᱨᱤ ᱨᱮ ᱠᱟᱹᱴᱤᱡ ᱪᱤᱠᱮᱱ ᱠᱚᱠᱚ ᱢᱮᱥᱟ ᱠᱟᱜᱼᱟ᱾ ᱟᱨ ᱱᱚᱣᱟ ᱫᱚ ᱟᱹᱛᱩ ᱫᱤᱥᱚᱢ ᱨᱮᱱᱟᱜ ᱢᱳᱢᱳ, ᱠᱷᱟᱹᱞᱤ ᱚᱱᱟ ᱰᱩᱸᱵᱩᱜ᱾ ᱛᱚ ᱟᱹᱞᱤᱧ ᱥᱮᱴᱮᱨ ᱟᱠᱟᱱᱟᱞᱤᱧ ᱱᱟᱦᱟᱜ ᱱᱚᱛᱮ ᱟᱞᱮᱭᱟᱜ ᱫᱩᱞᱠᱤ ᱥᱮᱫ, ᱫᱩᱞᱠᱤ ᱵᱟᱹᱫᱽ ᱥᱮᱫ, ᱡᱷᱟᱨᱱᱟ ᱥᱮᱫ᱾ ᱛᱚ ᱮᱠᱪᱩᱭᱮᱞᱤ ᱟᱨ ᱱᱚᱛᱮ ᱨᱮ ᱟᱞᱮ ᱦᱟᱹᱠᱩ ᱠᱚ ᱜᱚᱡᱮᱫ ᱠᱚᱣᱟ ᱤᱧ ᱵᱟᱵᱟ ᱛᱟᱠᱚ᱾ ᱛᱚ ᱚᱸᱰᱮ ᱞᱮ ᱦᱮᱡ ᱟᱠᱟᱱᱟ᱾ ᱟᱨ ᱦᱟᱸᱰᱮ ᱛᱟᱞᱮ ᱠᱩᱢᱟᱹᱝ ᱫᱚ, ᱩᱱᱤ ᱫᱚ ᱪᱤᱞᱤ ᱥᱤᱢ ᱠᱚ ᱜᱚᱡ ᱠᱟᱛᱮ ᱱᱟᱦᱟᱜ ᱩᱛᱩ ᱦᱟᱛᱟᱲᱮ ᱠᱟᱱᱟᱭ, ᱢᱟᱱᱮ ᱜᱮᱫ ᱦᱟᱛᱟᱲᱮ ᱠᱟᱱᱟᱭ᱾ ᱟᱨ ᱩᱛᱩ ᱫᱚ ᱱᱟᱦᱟᱜ ᱦᱟᱯᱮ ᱚᱠᱚᱭ ᱞᱮ ᱩᱛᱩᱭᱮᱫᱼᱟ, ᱤᱧ ᱫᱟᱹᱭ ᱢᱮᱱᱟᱭ ᱜᱮᱭᱟ ᱱᱟᱦᱟᱜ ᱡᱷᱤ, ᱛᱚ ᱩᱱᱤ ᱩᱛᱩ ᱠᱚᱣᱟᱭ ᱪᱮ ᱱᱟᱦᱟᱜ ᱤᱧ ᱪᱟᱞᱟᱣ ᱠᱟᱛᱮᱧ ᱩᱛᱩ ᱠᱚᱣᱟ᱾ ᱛᱚ ᱱᱚᱰᱮᱧ ᱫᱮᱠᱷᱟᱣ ᱟᱯᱮ ᱠᱟᱱᱟ ᱛᱤᱱᱟᱹᱜ ᱰᱷᱮᱨ ᱦᱟᱹᱠᱩ ᱱᱟᱦᱟᱜ ᱠᱚ ᱜᱚᱡ ᱟᱠᱟᱫ ᱠᱚᱣᱟ᱾ ᱛᱚ ᱫᱮᱞᱟ ᱵᱚᱱ ᱧᱮᱞ ᱞᱮᱠᱚ ᱜᱮ᱾ ᱪᱮᱫ ᱠᱮᱫᱮᱭᱟ? ᱦᱮᱸ? ᱪᱮᱫ ᱫᱚᱭ? ᱜᱟᱛᱮ ᱫᱷᱟᱨᱟ ᱵᱚᱭ᱾ ᱩᱱᱤ ᱫᱚ ᱰᱚᱵᱮᱭᱮᱱᱟᱭ ᱵᱟ, ᱰᱚᱵᱮᱭᱮᱱᱟᱭ᱾ ᱫᱩᱬᱤ ᱱᱤᱛᱚᱜ ᱫᱚ ᱦᱟᱞᱟᱝ ᱦᱩᱭᱩᱜ ᱠᱟᱱᱟ᱾ ᱧᱟᱢ ᱠᱮᱫᱮᱭᱟᱢ? ᱵᱟᱵᱟ ᱨᱮ, ᱟᱹᱰᱤ ᱢᱟᱨᱟᱝ ᱮᱢ ᱧᱟᱢ ᱟᱠᱟᱫᱮᱭᱟ᱾ ᱦᱮᱸ, ᱚᱱᱛᱮ ᱫᱚ ᱱᱤᱛᱚᱜ ᱪᱟᱵᱟᱭᱮᱱᱟ, ᱚᱠᱛᱚ ᱛᱟᱭᱚᱢ ᱛᱮ ᱪᱟᱵᱟᱭᱮᱱᱟ᱾ ᱢᱟᱨᱟᱝ ᱢᱟᱨᱟᱝ ᱟᱠᱟᱱᱟ᱾ ᱟᱫᱷᱟ ᱫᱚᱠᱚ ᱢᱟᱨᱟᱝ ᱢᱟᱨᱟᱝ᱾ ᱫᱩᱲᱤ ᱫᱚ ᱟᱹᱰᱤ ᱥᱚᱠᱛᱚ ᱜᱮᱠᱚ ᱫᱟᱹᱲ ᱫᱟᱲᱮᱭᱟᱜᱼᱟ᱾ ᱢᱟᱭᱟ ᱞᱟᱴᱷᱟ ᱚᱨ ᱢᱮᱥᱮ᱾ ᱡᱟᱸᱜᱟ ᱞᱟᱴᱠᱟᱭᱮᱱᱟ᱾ ᱚᱠᱟᱭᱮᱱᱟ ᱩᱱᱤ ᱦᱟᱹᱠᱩ ᱥᱟᱵᱤᱡ? ᱚᱰᱚᱠ ᱮᱱᱟᱭ᱾ ᱩᱱᱤ ᱮᱱᱟᱝ ᱫᱚ ᱵᱟᱭ ᱦᱤᱡᱩᱜ ᱠᱟᱱᱟ᱾ ᱦᱮᱸ, ᱱᱤᱛᱚᱜ ᱦᱚᱧ ᱜᱚᱲᱚ ᱟᱢᱟ ᱪᱮᱫ? ᱪᱤᱞᱤ? ᱠᱟᱹᱴᱤᱡ ᱠᱮᱫ ᱢᱮᱭᱟᱭ᱾ ᱥᱩᱨ ᱠᱟᱜ ᱢᱮᱥᱮ ᱵᱟᱞᱴᱮᱱ᱾ ᱟᱢ ᱥᱩᱨ ᱥᱮᱫ ᱤᱫᱤ ᱢᱮ, ᱱᱩᱠᱩ ᱫᱚ ᱵᱟᱠᱚ ᱥᱩᱨᱩᱜ ᱠᱟᱱᱟ᱾ ᱯᱟᱹᱴᱤ ᱠᱮᱫᱮᱭᱟ᱾ ᱵᱩᱰᱷᱟᱹᱱ ᱥᱩᱨ ᱥᱮᱫ ᱪᱟᱞᱟᱜ ᱢᱮ, ᱚᱱᱛᱮ᱾ ᱤᱧ ᱵᱩᱰᱷᱟᱹᱱ ᱥᱩᱨ ᱥᱮᱱᱤᱧ ᱪᱟᱞᱟᱜ ᱢᱮ᱾ ᱚᱱᱛᱮ ᱡᱟᱹᱥᱛᱤ ᱠᱚ ᱧᱟᱢᱚᱜ ᱠᱟᱱᱟ, ᱦᱳᱭ, ᱚᱸᱰᱮ ᱢᱤᱫᱴᱟᱝ᱾ ᱚᱸᱰᱮ ᱜᱮ ᱦᱮᱱᱟᱭᱟ᱾ ᱚᱱᱠᱟ ᱜᱮ ᱵᱟᱢ ᱧᱟᱢ ᱠᱚᱣᱟ, ᱱᱟᱹᱭ ᱱᱟᱛᱮᱢ ᱥᱟᱵ ᱠᱟᱭᱟ᱾ ᱦᱟᱹᱱᱤ ᱯᱩᱪᱩᱡ ᱠᱮᱫᱮᱭᱟ᱾ ᱟᱯᱮ? ᱚᱱᱠᱟ ᱫᱚ ᱵᱟᱝᱟ᱾ ᱠᱟᱹᱠᱤ ᱟᱬᱜᱚᱭᱮᱱᱟ᱾ ᱚᱱᱛᱮ ᱟᱡ ᱥᱩᱨ ᱨᱮ ᱪᱟᱞᱟᱜᱼᱟ᱾ ᱢᱤᱫᱴᱟᱝ ᱠᱟᱠᱟᱭ ᱥᱟᱵ ᱟᱠᱟᱫᱮᱭᱟ᱾ ᱠᱚᱜ᱾ ᱠᱚᱜ ᱮ ᱵᱟᱹᱲᱥᱤ ᱟᱠᱟᱫᱮᱭᱟ᱾ ᱫᱷᱟᱲᱟᱯ ᱟᱠᱟᱱᱟᱭ᱾ ᱢᱟᱥᱮ᱾ ᱮᱱᱟᱝ ᱠᱷᱚᱱᱟᱜ ᱩᱰᱟᱹᱣ ᱵᱟᱲᱟᱭ ᱠᱟᱱᱟᱭ ᱛᱟᱦᱮᱸᱫ, ᱱᱩᱭ ᱫᱚ ᱯᱟᱲᱟᱣᱮᱱᱟ ᱦᱟᱹᱱᱤ᱾ ᱦᱟᱹᱠᱩ ᱡᱚᱢᱮ ᱟᱬᱜᱚᱱ ᱠᱟᱱᱟ ᱛᱟᱦᱮᱸᱫ ᱢᱤᱫ ᱞᱮᱛᱟᱲ ᱜᱮ᱾ ᱠᱚᱜ᱾ ᱠᱚᱜ ᱯᱟᱹᱥᱤ᱾ ᱢᱟ, ᱩᱱᱤ ᱵᱟᱭ ᱥᱟᱵ ᱫᱟᱲᱮᱭᱟᱭ ᱠᱟᱱᱟ᱾ ᱵᱟᱝ ᱜᱚ᱾ ᱯᱷᱤᱥ᱾ ᱦᱚᱸ, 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 ᱦᱚᱸ᱾ ᱵᱟᱭ ᱯᱟᱨᱚᱢ ᱠᱟᱱ ᱠᱷᱟᱱ ᱚᱸᱰᱮ ᱜᱮ ᱱᱟᱦᱟᱜ ᱢᱮᱱᱟᱭᱟ, ᱱᱚᱜᱼᱚ ᱱᱚᱰᱮ᱾ ᱦᱩᱲᱤ ᱛᱚᱨᱟ᱾ ᱦᱟᱹᱱᱤ ᱠᱤᱱ, ᱦᱟᱹᱱᱤ ᱢᱤᱫᱴᱤᱡ ᱚᱠᱚᱭᱮᱢ ᱥᱟᱵᱮᱭᱟ? ᱩᱱᱤ ᱢᱤᱫᱴᱤᱡ ᱥᱟᱵᱮ ᱢᱮ᱾ ᱱᱩᱭ ᱥᱟᱵᱮ ᱠᱟᱱᱟ᱾ ᱱᱟᱭ, ᱱᱟᱭ, ᱢᱟ, ᱤᱭᱟᱹ, ᱴᱩᱭᱤᱝᱠᱤᱞ ᱴᱷᱮᱡ ᱦᱟᱹᱱᱤ᱾ ᱚᱱᱠᱟ ᱥᱟᱵ ᱫᱮᱭᱟ ᱵᱟᱝᱟ? ᱦᱟᱯᱮ, ᱟᱞᱚᱢ ᱤᱨᱪᱤᱭᱟ ᱛᱟᱞᱟᱝ᱾ ᱟᱫᱚ ᱦᱟᱹᱱᱤ ᱤᱭᱟᱹᱧ ᱤᱭᱟᱹᱭ ᱠᱟᱱᱟ ᱛᱟᱦᱮᱸᱫ᱾ ᱩᱱᱠᱤᱱ ᱢᱟ᱾ ᱫᱮ᱾ ᱪᱤᱠᱟᱹ ᱠᱤᱱᱟ ᱵᱚᱱ? ᱱᱤᱛᱚᱜ ᱪᱟᱞᱟᱜ ᱠᱟᱹᱱᱟᱹᱧ ᱦᱟᱹᱠᱩ ᱜᱚᱡ ᱛᱮ᱾ ᱱᱤᱛᱚᱜ ᱨᱮᱰᱤ ᱴᱷᱤᱠ ᱟᱠᱟᱱᱟ᱾ ᱛᱚ ᱫᱟ᱾ ᱚᱱᱟ ᱰᱤᱯᱪᱤ ᱢᱤᱫᱴᱤᱡ ᱠᱷᱟᱹᱞᱤ ᱜᱮ ᱱᱩᱠᱩ᱾ ᱫᱩᱲᱤ, ᱮᱠᱷᱮᱱ ᱫᱩᱲᱤ ᱢᱮᱱᱟᱜ ᱠᱚᱣᱟ ᱱᱚᱰᱮ᱾ ᱟᱨᱦᱚᱸ ᱢᱮᱱᱟᱜ ᱠᱚᱣᱟ᱾ ᱟᱨᱦᱚᱸ ᱦᱟᱸᱰᱮ ᱢᱮᱱᱟᱜ ᱠᱚᱣᱟ᱾ ᱩᱱᱟᱹᱜ ᱰᱷᱮᱨ ᱫᱩᱲᱤ᱾ ᱦᱟᱱᱠᱩ ᱦᱟᱱᱛᱮ ᱧᱩᱨ ᱠᱚ᱾ ᱱᱚᱛᱮ ᱠᱷᱚᱱᱟᱜ ᱠᱚᱴᱟ ᱠᱚ ᱱᱚᱰᱮ, ᱱᱚᱰᱮ ᱢᱟ, ᱱᱚᱝᱠᱟ, ᱱᱚᱝᱠᱟ ᱠᱚᱣᱟ ᱵᱚᱱ᱾ ᱱᱤᱛᱚᱜ ᱱᱚᱜᱼᱚᱭ ᱛᱟᱨᱟ ᱦᱟᱹᱠᱩ ᱨᱟᱯᱟᱜ ᱡᱚᱢ ᱦᱩᱭᱩᱜ ᱞᱟᱹᱜᱤᱫ, ᱦᱟᱹᱠᱩ ᱨᱟᱯᱟᱜ᱾ ᱮᱢᱟᱭ, ᱥᱩᱭᱴᱤ ᱦᱚᱨᱚᱵᱚᱨᱚᱜ ᱠᱟᱱᱟ, ᱢᱟᱢᱟ ᱫᱮ ᱞᱚᱜᱚᱱ ᱤᱢᱟᱹᱧ ᱢᱮ ᱢᱤᱛᱟᱹᱧ ᱠᱟᱱᱟᱭ᱾ ᱦᱟᱯᱮ, ᱦᱟᱯᱮ᱾ ᱜᱚᱡ ᱵᱟᱲᱟ ᱦᱩᱭ ᱠᱟᱛᱮ ᱱᱤᱛᱚᱝ ᱱᱚᱣᱟ ᱫᱟᱜ ᱟᱲᱟᱜ ᱦᱩᱭᱩᱜ ᱠᱟᱱᱟ, ᱱᱤᱛᱚᱝ ᱯᱷᱩᱞ᱾ ᱩᱱᱤ ᱦᱚᱸ ᱛᱟᱞᱮ ᱵᱚᱞᱚ ᱟᱠᱟᱱ ᱜᱮᱭᱟᱭ, ᱰᱟᱸᱰᱟ ᱟᱛᱮ ᱞᱟᱹᱴᱠᱟ᱾ ᱱᱚᱛᱮ ᱨᱮ ᱟᱨᱦᱚᱸ ᱢᱮᱱᱟᱜ ᱠᱚᱜᱮᱭᱟ ᱟᱫᱷᱟ᱾ ᱩᱱᱤ ᱫᱚ ᱪᱤᱞᱤ ᱠᱟᱱᱟ? ᱟᱨᱦᱚᱸ ᱟᱫᱷᱟ ᱜᱟᱱ ᱫᱚᱠᱚ ᱧᱟᱢᱚᱜ ᱜᱮᱭᱟ᱾ ᱦᱳᱭ᱾ ᱚᱱᱠᱟ ᱞᱚᱥᱚᱫ ᱨᱮᱠᱚ ᱛᱟᱦᱮᱱ ᱠᱟᱱᱟ᱾ ᱟᱢ ᱫᱚ ᱵᱟᱢ ᱥᱟᱵ ᱠᱚᱣᱟ, ᱵᱟᱹᱞᱴᱤ ᱨᱮ ᱥᱟᱵ ᱠᱚᱢᱮ᱾ ᱩᱱᱠᱩ ᱫᱚ ᱪᱮᱫ ᱨᱮ? ᱦᱟᱱᱮ ᱩᱱᱠᱩ ᱫᱚ ᱪᱮᱫ ᱨᱮ? ᱦᱟᱱᱮ, ᱦᱟᱱᱮ, ᱠᱟᱹᱡ ᱠᱟᱹᱡ ᱢᱮᱥᱟ ᱠᱟᱹᱡ᱾ ᱚᱸᱰᱮ᱾ ᱩᱱᱤ? ᱯᱮᱴᱮ, ᱯᱮᱴᱮ᱾ ᱵᱟᱭ ᱧᱟᱢ ᱫᱟᱲᱮᱭᱟᱜ᱾ ᱦᱟᱹᱠᱩ ᱠᱚ ᱜᱚᱜ ᱦᱟᱞ ᱠᱟᱱᱟ᱾ ᱯᱟᱱᱛᱮ ᱵᱟᱲᱟᱭᱮᱫ ᱢᱮᱭᱟ ᱠᱚ ᱟᱢ ᱜᱮ᱾ ᱦᱚᱲ ᱜᱮ ᱵᱟᱝᱟ, ᱦᱟᱹᱠᱩ ᱠᱚ ᱜᱚᱜ ᱦᱟᱞ᱾ ᱠᱩᱢᱟ ᱢᱟ ᱟᱬᱜᱚ ᱦᱚᱸ ᱵᱟᱭ ᱟᱬᱜᱚ ᱞᱮᱱᱟ᱾ ᱩᱱᱟᱹᱜ ᱰᱟᱸᱰᱟ ᱨᱮ ᱫᱚ ᱵᱟᱹᱧ ᱟᱬᱜᱚ ᱠᱟᱱ ᱜᱮᱭᱟ᱾ ᱰᱟᱸᱰᱟ ᱫᱷᱟᱹᱵᱤᱡ᱾ ᱚᱱᱟ ᱫᱚ ᱜᱤᱞᱟᱹᱥ ᱪᱮᱫ ᱠᱟᱱᱟ ᱚᱱᱟ? ᱦᱳᱭ, ᱚᱱᱟ ᱟᱹᱜᱩ ᱛᱚᱨᱟᱭ ᱢᱮ᱾ ᱱᱩᱠᱩ ᱫᱚ ᱪᱮᱫ ᱤᱭᱟᱹ ᱠᱟᱱᱟ ᱠᱚ, ᱢᱟᱹᱜᱽᱨᱤ ᱠᱚ? ᱚᱸᱰᱮ ᱯᱞᱟᱥᱴᱤᱠ ᱨᱮ ᱥᱟᱢᱵᱟᱣ ᱠᱚᱣᱟ ᱠᱚ᱾ ᱯᱞᱟᱥᱴᱤᱠ ᱠᱚ ᱵᱟᱝ ᱦᱩᱭᱩᱜᱼᱟ, ᱟᱨᱚ ᱢᱮᱱᱟᱜ ᱜᱮᱫᱚ᱾ ᱟᱨ ᱯᱮᱭᱟ ᱟᱹᱜᱩᱭ ᱢᱮ, ᱟᱨ ᱤᱭᱟᱹ ᱠᱟᱛᱮ ᱦᱩᱱᱟᱹᱝ᱾ ᱟᱹᱨᱩᱵ ᱞᱮ ᱢᱮᱥᱟᱭᱮᱱ ᱫᱚ᱾ ᱟᱹᱨᱩᱵ ᱠᱚ ᱢᱮᱥᱟ ᱠᱟᱱᱟ ᱩᱱᱠᱩ᱾ ᱤᱱᱟᱹᱜ ᱨᱮᱦᱚᱸ ᱠᱚ ᱢᱮᱥᱟᱭᱮᱱᱟ, ᱵᱟᱠᱷᱟᱱ ᱦᱩᱱᱟᱹᱝ ᱵᱷᱟᱜᱤ ᱜᱮ ᱠᱚ ᱮᱭ ᱵᱟᱹᱦᱩ, ᱤᱫᱤ ᱩᱱᱤ᱾ ᱢᱟ ᱛᱚ, ᱱᱩᱱᱟᱹᱜ ᱠᱤᱱ ᱵᱚᱞᱚ ᱞᱮᱱᱟ᱾ ᱚᱸᱰᱮ ᱵᱚᱞᱚ ᱠᱚᱜ ᱠᱷᱟᱱ ᱤᱧ ᱦᱚᱧ ᱵᱚᱞᱚ ᱠᱚᱜᱼᱟ ᱦᱩᱱᱟᱹᱝ᱾ ᱠᱩᱪᱞᱟᱹ᱾ ᱱᱩᱠᱩ ᱫᱚ ᱨᱩᱣᱟᱹᱲ ᱠᱟᱱᱟ ᱠᱚ᱾ ᱱᱤᱭᱩ ᱤᱭᱟᱨ ᱵᱟᱞᱟ᱾ ᱨᱩᱣᱟᱹᱲ᱾ ᱟᱨ ᱠᱟᱹᱴᱤᱡ ᱠᱩᱢᱟᱹᱝ, ᱴᱩᱠᱩᱡ ᱨᱮᱱᱟᱜ᱾ ᱴᱩᱠᱩᱡ ᱨᱮᱱᱟᱜ᱾ ᱵᱟᱝ, ᱤᱱᱟᱹᱜ ᱜᱮ ᱦᱩᱭᱱᱟ᱾ ᱯᱮᱭᱟ᱾ ᱟᱨ ᱱᱤᱛᱚᱜ ᱫᱚ ᱪᱮᱫ? ᱫᱮᱡ ᱮᱱᱟᱹᱧ ᱟᱨ ᱪᱮᱫ? ᱦᱟᱹᱱᱤ ᱯᱟᱹᱨᱤ, ᱱᱟᱹᱭ ᱯᱟᱹᱨᱤ, ᱦᱟᱹᱱᱤ ᱯᱟᱹᱨᱤ, ᱱᱟᱹᱭ ᱯᱟᱹᱨᱤ᱾ ᱦᱚᱸ, ᱵᱟᱭ ᱵᱟᱭ᱾ ᱴᱟᱴᱟ᱾ ᱱᱤᱛᱚᱜ ᱫᱚ ᱪᱟᱞᱟᱜ ᱠᱟᱱᱟ ᱠᱚ ᱟᱠᱚ ᱟᱹᱛᱩ ᱛᱮ ᱡᱷᱤ ᱛᱟᱠᱚ᱾ ᱟᱨ ᱩᱱᱠᱩ ᱛᱮᱦᱮᱧ ᱦᱩᱱᱟᱹᱝ ᱵᱟᱥᱟᱜ ᱜᱮᱭᱟ ᱠᱚ, ᱵᱟᱴ ᱩᱱᱠᱩ ᱠᱷᱮᱛ ᱠᱚ ᱟᱹᱜᱩᱭ ᱞᱟᱹᱜᱤᱫ ᱱᱤᱛᱚᱜ ᱪᱟᱞᱟᱣ ᱠᱟᱛᱮ ᱦᱟᱺᱰᱤ ᱠᱚᱠᱚ ᱫᱚᱦᱚ ᱠᱟᱜᱼᱟ, ᱦᱟᱺᱰᱤ ᱠᱚᱠᱚ ᱵᱚᱸᱜᱟᱭᱟ ᱱᱟᱜ᱾ ᱛᱚ ᱚᱱᱟ ᱠᱷᱟᱹᱛᱤᱨ ᱠᱚ ᱨᱩᱣᱟᱹᱲ ᱮᱱᱟ᱾ ᱟᱢ ᱡᱚᱢ ᱠᱚᱣᱟ ᱱᱩᱠᱤᱱ? ᱫᱮᱠᱷᱟ ᱢᱮᱥᱮ, ᱪᱮᱫ ᱞᱮᱠᱟᱢ ᱨᱟᱯᱟᱜ ᱠᱟᱱᱟ? ᱨᱚᱝᱜᱚ, ᱤᱭᱟᱹ, ᱵᱮᱨᱮᱞ ᱜᱮᱭᱟᱭ ᱛᱟᱢ ᱟᱨ ᱠᱟᱹᱡ ᱤᱭᱟᱹᱭ ᱢᱮ ᱫᱩ᱾ ᱡᱚᱢ ᱦᱚᱨᱚᱵᱚᱨᱚ ᱡᱚᱢ ᱥᱟᱱᱟᱭ ᱠᱷᱟᱱ ᱛᱚ ᱵᱮᱨᱮᱞ ᱵᱮᱨᱮᱞ ᱜᱮ᱾ ᱵᱮᱨᱮᱞ ᱵᱮᱨᱮᱞ ᱜᱮ ᱤᱭᱟᱹ ᱟᱠᱟᱫ ᱠᱚᱣᱟ ᱠᱩᱪᱞᱟᱹ, ᱟᱨ ᱠᱟᱹᱡ ᱨᱟᱯᱟᱜ ᱠᱚᱢᱮ᱾ ᱟᱹᱠᱷᱨᱤᱧ ᱠᱚ ᱤᱫᱤᱭᱮᱫ ᱠᱤᱱᱟ, ᱟᱫᱷᱟ ᱠᱚ ᱥᱟᱨᱮᱡ ᱮᱱᱟ ᱪᱮ ᱠᱚ ᱰᱷᱮᱨ ᱜᱮᱠᱚ ᱛᱟᱦᱮᱸ ᱠᱟᱱᱟ᱾ ᱟᱹᱠᱷᱨᱤᱧ ᱵᱟᱵᱟ ᱛᱟᱹᱠᱤᱱ ᱞᱟᱹᱜᱤᱫ ᱪᱟᱞᱟᱜ ᱠᱟᱱᱟ᱾